ᱱᱟᱦᱟᱜ ᱤᱱᱟᱹ ᱟᱹᱜᱩ ᱠᱟᱛᱮ ᱱᱟᱦᱟᱜ ᱦᱚᱲ ᱢᱟᱢ ᱧᱮᱞᱮ ᱜᱮᱭᱟ ᱥᱮ, ᱮᱱᱠᱷᱟᱱ ᱧᱮᱞᱚᱜ ᱠᱟᱱᱟ ᱩᱱᱤ ᱫᱚ ᱦᱚᱲ ᱫᱚ ᱵᱷᱮᱜᱟᱨ ᱜᱮ᱾ ᱵᱷᱮᱜᱟᱨ ᱜᱮ ᱢᱟᱱᱮ ᱫᱚ ᱚᱠᱟ ᱞᱮᱠᱟ ᱞᱤᱧ ᱞᱟᱹᱭ ᱟᱵᱤᱱᱟ, ᱢᱟᱱᱮ ᱯᱨᱮᱜᱱᱮᱱᱴ ᱥᱤᱥᱴᱮᱢ ᱱᱟᱦᱟᱜ᱾ ᱦᱳᱭ, ᱦᱳᱭ᱾ ᱛᱟᱭᱱᱚᱢ ᱧᱮᱞ ᱠᱮᱫᱮᱭᱟ ᱠᱤᱱ ᱵᱟᱵᱟ ᱛᱟᱹᱠᱤᱱ ᱦᱚᱸ ᱟᱭᱳ ᱛᱟᱹᱠᱤᱱ ᱦᱚᱸ ᱜᱟᱯᱟᱞ ᱢᱟᱨᱟᱜ ᱠᱟᱱᱟ ᱠᱤᱱ ᱡᱮ ᱱᱩᱭ ᱫᱚ ᱚᱠᱟ ᱞᱮᱠᱟ ଝିଅ ଆମର ନୁହେଁ, ସେ ଯଦି କହିବେ ଆମେ DNA test ପାଇଁ ବି କରାଯିବ, ଆମେ ସେଇଥିରେ ସବୁଥିରେ ରାଜି ଅଛୁ। ହଁ, ସେ ବିବାହ ତ ଏଇଟା ସତ, ସେ ବୋହୂ ଆମର ସତ, କିନ୍ତୁ ସେ ଝିଅ ଆମର ନୁହଁ। ମୁଁ ଆଉ ଝିଅକୁ ଛାଡ଼ିବୁନି, ତମର ଔକାତ ନାହିଁ ମୋ ଝିଅକୁ ପୋଷିବାର, ତମର ଘର ଦ୍ୱାର ଛୋଟ, ଏମିତି ସବୁ କହିକି ମୋ ଭାଇକୁ ବିଦା କଲେ। ଆମର ଝିଅକୁ ସିନ୍ଦୁର ଦାନ କରିସାରିଲା ପରେ ଏଇ ଚୁଡ଼ିଟା ତାଙ୍କୁ ପିନ୍ଧାଯାଏ। ଏଇଟା ହଉଛି ଆମ ସନ୍ତକ ବୋହୂ। ᱡᱚᱦᱟᱨ ᱜᱟᱛᱮ ᱡᱚᱛᱚ ᱠᱚ, ᱥᱟᱹᱜᱩᱱ ᱡᱚᱦᱟᱨ ᱤᱭᱩᱴᱩᱵᱽ ᱪᱮᱱᱮᱞ ᱨᱮ᱾ ᱤᱧ ᱜᱮ ᱛᱷᱟᱜ ᱛᱷᱩ ᱤᱭᱩᱴᱩᱵᱟᱨ ᱟᱯᱮ ᱛᱟᱞᱟᱨᱮ ᱦᱮᱡ ᱠᱟᱱᱟ ᱢᱤᱫᱴᱮᱱ ᱚᱱᱠᱟ ᱜᱮ ᱨᱟᱹᱥᱠᱟᱹ ᱥᱟᱸᱫᱮᱥ ᱱᱤᱭᱟᱹ ᱠᱟᱛᱮ᱾ ᱨᱟᱹᱥᱠᱟᱹ ᱥᱟᱸᱫᱮᱥ ᱫᱚ ᱚᱱᱟᱜᱮ, ᱡᱟᱦᱟᱸ ᱨᱟᱹᱥᱠᱟᱹ ᱥᱟᱸᱫᱮᱥ ᱫᱚ ᱵᱟᱯᱮ ᱟᱸᱡᱚᱢ ᱠᱟᱫᱟ, ᱯᱮ ᱟᱸᱡᱚᱢ ᱠᱟᱜ ᱨᱮᱦᱚᱸ ᱵᱟᱯᱮ ᱫᱷᱮᱭᱟᱱ ᱠᱟᱣᱫᱟ᱾ ᱦᱮᱸ ᱜᱟᱛᱮ ᱠᱚ, ᱚᱱᱟ ᱨᱟᱹᱥᱠᱟᱹ ᱥᱟᱸᱫᱮᱥ ᱛᱮᱧ ᱮᱢᱟ ᱵᱚᱱᱟ ᱟᱨᱤᱧ ᱩᱫᱩᱜ ᱵᱚᱱᱟ ᱟᱨ ᱚᱱᱟ ᱧᱮᱞ ᱦᱚᱪᱚ ᱵᱚᱱᱟ᱾ ᱦᱮᱸ ᱜᱟᱛᱮ, ᱡᱟᱦᱟᱸ ᱤᱱᱴᱨᱳ ᱨᱮᱵᱚᱱ ᱧᱮᱞ ᱮᱫᱟ, ᱡᱟᱦᱟᱸ ᱫᱚ ᱞᱚᱵᱚ ᱦᱟᱸᱥᱫᱟᱜ ᱯᱩᱨᱟᱹ ᱯᱷᱮᱥᱵᱩᱠ, ᱤᱭᱩᱴᱩᱵᱽ ᱯᱩᱨᱟᱹ ᱪᱟᱨᱪᱟᱣ ᱠᱟᱱᱟ, ᱯᱩᱨᱟᱹ ᱛᱟᱭᱱᱚᱢ ᱥᱮᱫ ᱞᱟᱦᱟ ᱥᱮᱫ ᱜᱚᱴᱟ ᱥᱮᱫ ᱠᱷᱚᱱ ᱯᱩᱨᱟᱹ ᱯᱷᱮᱞᱟᱣ ᱠᱟᱱᱟ ᱜᱟᱛᱮ ᱠᱚ᱾ ᱦᱮᱸ ᱜᱟᱛᱮ ᱠᱚ, ᱩᱱᱤᱭᱟᱜ ᱵᱟᱨᱮ ᱛᱮ ᱛᱮᱧ ᱜᱟᱞᱢᱟᱨᱟᱣᱟ᱾ ᱩᱱᱤᱭᱟᱜ ᱫᱚ ᱵᱟᱝ, ᱩᱱᱤ ᱟᱡ ᱫᱤᱫᱤᱭᱟᱜ ᱠᱟᱛᱷᱟ ᱛᱮᱧ ᱜᱟᱞᱢᱟᱨᱟᱣᱟ᱾ ᱟᱡ ᱫᱤᱫᱤᱭᱟᱜ ᱠᱟᱛᱷᱟᱧ ᱜᱟᱞᱢᱟᱨᱟᱣᱟ ᱜᱟᱛᱮ ᱠᱚ, ᱡᱟᱦᱟᱸ ᱫᱚ ᱯᱚᱨᱟᱭᱱᱤ ᱦᱟᱸᱥᱫᱟᱜ ᱨᱮᱱᱟᱜ ᱟᱡ ᱦᱟᱛᱚᱢ ᱛᱮᱫ᱾ ᱦᱮᱸ ᱜᱟᱛᱮ ᱠᱚ, ᱡᱟᱦᱟᱸ ᱢᱤᱫᱴᱮᱱ ᱤᱱᱴᱨᱳ ᱨᱮᱵᱚᱱ ᱧᱮᱞ ᱮᱫᱟ, ᱤᱱᱴᱨᱳ ᱨᱮ ᱵᱟᱨᱭᱟ ᱵᱟᱨᱭᱟ ᱮᱲᱮ ᱨᱚᱲᱮᱫ ᱠᱟᱱᱟ᱾ ᱟᱨ ᱯᱟᱹᱦᱤᱞ ᱫᱚ ᱮᱲᱮ ᱫᱚ ᱚᱱᱟ ᱵᱚᱱ ᱧᱮᱞ ᱮᱫᱟ, ᱡᱟᱦᱟᱸ ᱡᱚᱠᱷᱚᱱ ᱯᱷᱟᱨᱥᱴ ᱤᱱᱴᱟᱨᱵᱷᱤᱭᱩ ᱠᱚ ᱦᱟᱛᱟᱣ ᱠᱮᱫᱟ ᱥᱟᱱᱛᱷᱟᱞᱤ ᱣᱟᱞᱟ, ᱛᱚᱠᱷᱚᱱ ᱩᱱ ᱡᱚᱠᱷᱚᱱ ᱪᱮᱫ ᱢᱮᱱ ᱠᱮᱫᱟ? ᱵᱚᱞᱮ, ᱟᱞᱮ ᱵᱟᱹᱵᱩ ᱫᱚ ᱛᱤᱥ ᱦᱚᱸ ᱵᱟᱭ ᱵᱟᱯᱞᱟ ᱟᱠᱟᱱᱟ ᱟᱨ ᱵᱟᱞᱮ ᱵᱟᱯᱞᱟ ᱟᱠᱟᱱᱟ᱾ ᱡᱩᱫᱤ ᱡᱟᱦᱟᱸᱭ ᱠᱚ ᱧᱮᱞ ᱠᱷᱟᱹᱛᱤᱨ ᱵᱟᱯᱞᱟ ᱟᱠᱟᱱᱟ, ᱩᱱᱠᱩ ᱠᱚ ᱞᱟᱹᱭᱟ ᱦᱟᱸᱜ᱾ ᱦᱮᱸ ᱜᱟᱛᱮ ᱠᱚ, ᱱᱚᱝᱠᱟ ᱞᱮᱠᱟ ᱵᱚᱱ ᱵᱟᱲᱟᱭ ᱠᱮᱫᱟ ᱜᱟᱛᱮ ᱠᱚ᱾ ᱟᱨ ᱯᱩᱨᱟᱹ ᱚᱱᱟ ᱥᱟᱱᱟᱢ ᱦᱚᱲ ᱵᱚᱱ ᱧᱮᱞ ᱠᱟᱜ ᱜᱮᱭᱟ, ᱮᱱᱛᱮ ᱤᱱᱴᱨᱳ ᱨᱮ ᱵᱟᱹᱧ ᱮᱢ ᱫᱟᱲᱮᱭᱟᱫᱟ, ᱚᱱᱟ ᱵᱷᱤᱰᱤᱭᱳ ᱥᱮᱸᱫᱽᱨᱟ ᱨᱮ ᱛᱷᱚᱲᱟ ᱟᱹᱰᱤ ᱴᱟᱭᱤᱢ ᱞᱟᱜᱟᱣ ᱫᱤᱧᱟ ᱱᱤᱛᱚᱜ, ᱟᱨ ᱚᱱᱟᱛᱮ ᱵᱟᱹᱧ ᱮᱢ ᱫᱟᱲᱮᱭᱟᱫᱟ ᱜᱟᱛᱮ ᱠᱚ᱾ ᱟᱯᱮ ᱵᱟᱲᱟᱭ ᱜᱮᱭᱟ ᱯᱮ ᱜᱟᱛᱮ ᱠᱚ, ᱤᱧ ᱫᱚᱧ ᱵᱟᱦᱨᱮ ᱢᱤᱱᱟᱹᱧᱟ, ᱠᱟᱹᱢᱤ ᱠᱟᱹᱱᱟᱹᱧ, ᱟᱨ ᱠᱟᱹᱢᱤ ᱠᱟᱛᱮ ᱦᱮᱡ ᱠᱟᱛᱮ ᱟᱨ ᱱᱚᱣᱟ ᱠᱚ ᱵᱷᱤᱰᱤᱭᱳ ᱵᱮᱱᱟᱣ, ᱥᱮᱸᱫᱽᱨᱟ, ᱫᱟᱠᱟ ᱡᱚᱢ, ᱰᱟᱹᱵᱽᱨᱟᱹ, ᱟᱹᱰᱤ ᱡᱷᱟᱢᱮᱞᱟ ᱜᱟᱛᱮ ᱠᱚ᱾ ᱮᱱᱦᱚᱸ ᱵᱟᱯᱮ ᱞᱟᱭᱤᱠ ᱮᱫᱟ, ᱮᱱᱦᱚᱸ ᱵᱟᱯᱮ ᱥᱟᱯᱳᱨᱴ ᱤᱧᱟ ᱜᱟᱛᱮ ᱠᱚ᱾ ᱦᱮᱸ ᱜᱟᱛᱮ, ᱚᱱᱟ ᱠᱚ ᱵᱟᱹᱜᱤ ᱠᱟᱛᱮ ᱱᱤᱛᱚᱜ ᱤᱧᱟᱹᱜ ᱡᱟᱦᱟᱸ ᱠᱟᱹᱢᱤ ᱠᱟᱱᱟ, ᱠᱟᱹᱢᱤ ᱨᱤᱧ ᱠᱟᱱᱟ, ᱡᱟᱦᱟᱸ ᱪᱮᱫ ᱠᱟᱹᱢᱤ ᱠᱟᱱ ᱛᱤᱧᱟᱹ, ᱚᱱᱟ ᱠᱟᱹᱢᱤ ᱵᱟᱹᱜᱤ ᱠᱟᱛᱮ ᱟᱯᱮ ᱴᱷᱮᱱ ᱟᱨᱤᱧ ᱦᱮᱡ ᱠᱟᱱᱟ ᱜᱟᱛᱮ ᱠᱚ᱾ ᱚᱠᱟᱴᱟᱜ ᱠᱞᱤᱠ ᱠᱮᱫᱟ, ᱚᱱᱟ ᱫᱮᱞᱟᱧ ᱞᱟᱹᱭ ᱟᱵᱚᱱᱟ ᱜᱟᱛᱮ ᱠᱚ᱾ ᱦᱮᱸ ᱜᱟᱛᱮ, ᱯᱟᱹᱦᱤᱞ ᱡᱷᱩᱴ ᱵᱚᱱ ᱧᱮᱞ ᱠᱮᱫᱟ, ᱵᱚᱞᱮ ᱰᱟᱺᱜᱩᱣᱟᱹ ᱜᱮ ᱛᱟᱞᱮ ᱟᱞᱮ ᱵᱟᱹᱵᱩ ᱫᱚ ᱵᱟᱭ ᱵᱟᱯᱞᱟ ᱠᱟᱱᱟ᱾ ᱫᱚᱥᱟᱨ ᱡᱷᱩᱴ ᱜᱟᱛᱮ ᱠᱚ, ᱡᱟᱦᱟᱸ ᱵᱚᱱ ᱢᱮᱱᱫᱟ, ᱢᱤᱫᱴᱮᱡ ᱩᱲᱤᱭᱟ ᱨᱤᱯᱳᱨᱴ ᱨᱮ, ᱩᱲᱤᱭᱟ ᱱᱤᱭᱩᱡᱽ ᱪᱮᱱᱮᱞ ᱨᱮ ᱢᱮᱱᱫᱟ, ᱦᱮᱸ, ᱟᱞᱮ ᱵᱟᱹᱦᱩ ᱫᱚ ᱟᱞᱮᱭᱤᱡ ᱠᱟᱱ ᱜᱮᱭᱟᱭ, ᱟᱨ ᱜᱤᱫᱽᱨᱟᱹ ᱫᱚ ᱟᱞᱮᱭᱤᱡ ᱫᱚ ᱵᱟᱝ ᱠᱟᱱᱟᱭ᱾ ᱟᱞᱮ ᱵᱟᱹᱦᱩ ᱫᱚ ᱟᱞᱮᱭᱤᱡ ᱠᱟᱱ ᱜᱮᱭᱟᱭ, ᱜᱤᱫᱽᱨᱟᱹ ᱫᱚ ᱟᱞᱮᱨᱮᱱ ᱵᱟᱝ ᱠᱟᱱᱟᱭ᱾ ᱟᱨ ᱚᱸᱰᱮ ᱢᱮᱱᱫᱟ, ᱡᱩᱫᱤ ᱟᱞᱮᱨᱮᱱ ᱠᱟᱱᱟᱭ ᱛᱚ DNA test ᱦᱩᱭᱩᱜᱼᱟ, ᱤᱥᱠᱮ ᱵᱟᱫ ᱜᱮ ᱦᱟᱸᱜ ᱵᱟᱝ ᱵᱮᱛᱚᱱ᱾ ᱦᱮᱸ ᱜᱟᱛᱮ, ᱫᱚᱥᱨᱟ ᱡᱷᱩᱴ ᱨᱮ ᱵᱚᱱ ᱧᱮᱞ ᱮᱫᱟ, ᱚᱸᱰᱮ ᱢᱮᱱᱫᱟ, ᱦᱮᱸ, ᱩᱱᱤ ᱵᱟᱹᱦᱩ ᱠᱩᱲᱤ ᱫᱚ ᱚᱸᱰᱮ ᱫᱚ 8 ᱢᱟᱹᱦᱱᱟᱹ ᱨᱮ ᱜᱤᱫᱽᱨᱟᱹᱭ ᱡᱟᱱᱟᱢ ᱠᱮᱫᱮᱭᱟ, ᱩᱱᱤ ᱜᱤᱫᱽᱨᱟᱹ ᱫᱚ ᱟᱞᱮᱨᱮᱱ ᱫᱚ ᱵᱟᱝ ᱠᱟᱱᱟᱭ᱾ ᱟᱨ ᱩᱱᱤ ᱫᱚ ᱟᱞᱮᱨᱮᱱ ᱵᱟᱹᱵᱩ ᱦᱚᱛᱮ ᱫᱚ ᱵᱟᱭ ᱯᱨᱮᱜᱱᱮᱱᱴ ᱠᱟᱱᱟ, ᱮᱱᱛᱮ ᱟᱞᱮᱨᱮᱱ ᱵᱟᱹᱵᱩ ᱫᱚ ᱩᱱ ᱡᱚᱠᱷᱚᱱ ᱫᱚ ᱵᱟᱭ ᱪᱮᱫ ᱠᱟᱜ ᱛᱟᱦᱮᱸ ᱠᱟᱱᱟ᱾ ᱪᱮᱫ ᱵᱟᱭ ᱪᱮᱫ ᱠᱟᱜ ᱛᱟᱦᱮᱱᱟ, ᱪᱮᱫ ᱠᱚ ᱡᱩᱨᱤᱯᱟᱹᱨᱤ ᱨᱮ ᱦᱩᱭᱩᱜᱼᱟ, ᱚᱱᱟ ᱠᱚ ᱵᱟᱭ ᱪᱮᱫ ᱠᱟᱜ ᱛᱟᱦᱮᱸ ᱠᱟᱱᱟ᱾ ᱚᱱᱟᱛᱮ ᱚᱱᱟ ᱫᱚ ᱟᱞᱮᱨᱮᱱ ᱫᱚ ᱵᱟᱝ ᱠᱟᱱᱟᱭ᱾ ᱡᱚᱠᱷᱚᱱ 8 ᱢᱟᱹᱦᱱᱟᱹ ᱨᱮ ᱜᱤᱫᱽᱨᱟᱹᱭ ᱡᱟᱱᱟᱢ ᱠᱮᱫᱮᱭᱟ, ᱱᱚᱝᱠᱟ ᱞᱮᱠᱟ ᱢᱤᱫᱴᱮᱡ ᱯᱷᱟᱥᱟᱣ ᱤᱫᱤ ᱠᱟᱱᱟ ᱜᱟᱛᱮ ᱠᱚ᱾ ᱦᱮᱸ ᱜᱟᱛᱮ ᱠᱚ, ᱛᱮᱥᱟᱨᱟᱜ ᱫᱚ ᱧᱮᱞ ᱞᱮᱠᱷᱟᱡ ᱟᱨ ᱩᱲᱤᱭᱟ ᱨᱤᱯᱳᱨᱴ ᱨᱮ ᱢᱮᱱᱫᱟ, ᱚᱸᱰᱮ ᱢᱮᱱᱫᱟ ᱦᱮᱸ DNA test ᱦᱩᱭᱩᱜ ᱛᱟᱭᱟ, ᱟᱨ ᱡᱩᱫᱤ DNA test ᱨᱮ ᱦᱩᱭᱩᱜ ᱠᱷᱟᱡ ᱫᱚ ᱟᱞᱮᱨᱮᱱ ᱜᱤᱫᱽᱨᱟᱹ ᱠᱟᱱᱟᱭ, ᱟᱨ ᱡᱩᱫᱤ ᱵᱟᱝ ᱦᱩᱭᱩᱜ ᱛᱟᱭ ᱠᱷᱟᱡ ᱛᱚᱵᱮ ᱟᱞᱮᱨᱮᱱ ᱜᱤᱫᱽᱨᱟᱹ ᱫᱚ ᱵᱟᱝ ᱠᱟᱱᱟᱭ ᱦᱟᱸᱜ, ᱟᱨ ᱵᱟᱹᱦᱩ ᱫᱚ ᱟᱞᱮᱨᱮᱱ ᱜᱮ᱾ ᱱᱚᱣᱟ ᱢᱤᱫᱴᱮᱱ ᱵᱚᱱ ᱧᱮᱞ ᱫᱟᱲᱮᱭᱟᱜᱼᱟ ᱜᱟᱛᱮ ᱠᱚ᱾ ᱟᱵᱚ ᱱᱚᱰᱮ ᱟᱡ ᱫᱤᱫᱤᱭᱟᱜ ᱡᱷᱩᱴ ᱵᱚᱱ ᱧᱮᱞ ᱫᱟᱲᱮᱭᱟᱜ ᱠᱟᱱᱟ, ᱮᱲᱮ ᱠᱟᱛᱷᱟ ᱵᱚᱱ ᱧᱮᱞ ᱫᱟᱲᱮᱭᱟᱜ ᱠᱟᱱᱟ ᱜᱟᱛᱮ ᱠᱚ᱾ ᱯᱷᱟᱨᱥᱴ ᱨᱮ ᱢᱮᱱᱫᱟ ᱟᱞᱮᱨᱮᱱ ᱵᱟᱹᱵᱩ ᱫᱚ ᱵᱟᱭ ᱰᱟᱺᱜᱩᱣᱟᱹ ᱛᱟᱞᱮᱭᱟ, ᱛᱚᱠᱷᱚᱱᱮ ᱢᱮᱱᱫᱟ ᱟᱞᱮᱨᱮᱱ ᱫᱚ ᱵᱟᱯᱞᱟ ᱠᱮᱫᱮ ᱜᱮᱭᱟᱞᱮ, ᱵᱟᱯᱞᱟ ᱠᱮᱫᱮ ᱜᱤᱫᱽᱨᱟᱹ ᱫᱚ ᱟᱞᱮᱨᱮᱱ ᱫᱚ ᱵᱟᱝ ᱠᱟᱱᱟᱭ, ᱮᱴᱟᱜ ᱦᱚᱲ ᱯᱨᱮᱜᱱᱮᱱᱴ ᱠᱟᱛᱮ ᱦᱮᱡ ᱮᱱᱟ, ᱮᱴᱟᱜ ᱦᱚᱲ ᱨᱮᱱ ᱠᱟᱱᱟᱭ ᱟᱨ ᱯᱨᱮᱜᱱᱮᱱᱴ ᱠᱟᱛᱮ ᱠᱚ ᱟᱹᱜᱩ ᱦᱚᱴᱚ ᱠᱟᱫᱮᱭᱟ, ᱟᱨ 8 ᱢᱟᱹᱦᱱᱟᱹ ᱨᱮ ᱜᱤᱫᱽᱨᱟᱹ ᱡᱟᱱᱟᱢ ᱠᱮᱫᱮᱭᱟ, ᱚᱱᱟᱛᱮ ᱟᱞᱮᱨᱮᱱ ᱜᱤᱫᱽᱨᱟᱹ ᱫᱚ ᱵᱟᱝ ᱠᱟᱱᱟᱭ᱾ ᱟᱨᱮ ᱭᱟᱨ, ᱟᱯᱮᱨᱮᱱ ᱵᱟᱭ ᱵᱟᱯᱞᱟ ᱠᱟᱱ ᱚᱠᱟ ᱠᱷᱚᱱ ᱡᱟᱱᱟᱢ ᱮᱱᱟ? ᱢᱤᱫᱴᱮᱡ ᱮᱲᱮ ᱵᱚᱱ ᱧᱮᱞ ᱠᱮᱫᱟ᱾ ᱟᱨ ᱡᱚᱠᱷᱚᱱ ᱩᱱᱤ ᱜᱤᱫᱽᱨᱟᱹ ᱡᱟᱱᱟᱢ ᱮᱱ ᱠᱷᱟᱱ ᱚᱸᱰᱮ ᱫᱚ ᱢᱮᱱᱫᱟ ᱟᱨᱦᱚᱸ ᱟᱞᱮᱨᱮᱱ ᱫᱚ DNA test ᱦᱩᱭᱩᱜ ᱛᱟᱭᱟ, ᱛᱚᱵᱮ ᱟᱞᱮᱨᱮᱱ ᱦᱩᱭᱩᱜᱼᱟ᱾ ᱦᱮᱸ ᱜᱟᱛᱮ ᱠᱚ, ᱱᱩᱭᱟᱜ ᱪᱮᱫ ᱠᱟᱛᱷᱟ ᱵᱚᱱ ᱯᱟᱹᱛᱭᱟᱹᱣᱟ? ᱢᱤᱫᱴᱮᱡ ᱟᱨᱦᱚᱸ ᱟᱡ ᱛᱮᱧᱟᱝ ᱯᱟᱜᱽᱞᱟ, ᱟᱡ ᱛᱮᱧᱟᱝ ᱢᱟᱹᱡᱷᱤ ᱡᱟᱦᱟᱸ ᱫᱚ ᱞᱟᱦᱟᱨᱮ ᱞᱟᱹᱭ ᱠᱮᱫᱟ ᱢᱚᱸᱡᱽ ᱜᱮ, ᱟᱨ ᱡᱚᱠᱷᱚᱱ ᱛᱟᱭᱱᱚᱢ ᱛᱮᱠᱚ ᱯᱟᱲᱦᱟᱣ ᱮᱫᱮ ᱠᱟᱱᱟ, ᱥᱤᱠᱷᱟᱹᱣ ᱮᱫᱮ ᱠᱟᱱᱟ ᱠᱚ, ᱢᱮᱱᱫᱟ ᱞᱚᱵᱚᱣᱟᱜ ᱫᱚ ᱦᱟᱸᱜ ᱫᱳᱥᱤ ᱜᱮ ᱵᱟᱹᱱᱩᱜ ᱛᱟᱭᱟ᱾ ᱦᱮᱸ, ᱟᱨ ᱫᱳᱥᱤ ᱵᱟᱹᱱᱩᱜ ᱛᱟᱭᱟ, ᱛᱚᱵᱮ ᱪᱤᱠᱟᱛᱮ ᱵᱟᱨᱭᱟ ᱵᱟᱨᱭᱟ ᱫᱚ ᱵᱟᱹᱦᱩ ᱦᱮᱱᱟᱜᱼᱟ? ᱵᱟᱨᱭᱟ ᱵᱟᱹᱦᱩ ᱪᱤᱠᱟᱹᱛᱮ ᱵᱟᱭ ᱫᱚᱦᱚ ᱫᱟᱲᱮᱭᱟᱜ ᱠᱟᱱᱟ? ᱦᱮᱸ ᱜᱟᱛᱮ ᱠᱚ, ᱱᱚᱣᱟ ᱠᱚᱵᱚᱱ ᱧᱮᱞ ᱫᱟᱲᱮᱭᱟᱜ ᱠᱟᱱᱟ᱾ ᱟᱨ ᱚᱱᱠᱟ ᱱᱩᱭ ᱡᱟᱦᱟᱸ ᱛᱤᱱᱟᱹᱜ ᱟᱠᱚᱣᱟᱜ ᱯᱷᱮᱢᱮᱞᱤ ᱨᱮᱱ ᱠᱚ ᱞᱟᱹᱭᱟ, ᱢᱤᱫᱴᱮᱡ ᱵᱟᱵᱚᱱ ᱵᱟᱹᱥᱣᱟᱹ ᱫᱚᱜᱼᱟ᱾ ᱮᱱᱛᱮ ᱥᱟᱱᱟᱢᱟᱜ ᱮᱲᱮ ᱠᱚ ᱨᱚᱲᱟ, ᱱᱤᱛᱚᱜ ᱡᱚᱛᱚᱣᱟᱜ ᱮᱲᱮ ᱠᱚ ᱨᱚᱲᱟ᱾ ᱚᱱᱟᱛᱮ ᱪᱮᱫ ᱦᱚᱸ ᱵᱟᱵᱚᱱ ᱯᱟᱹᱛᱭᱟᱹᱣᱟ᱾ ᱱᱩᱠᱩ ᱫᱚ ᱱᱚᱝᱠᱟ ᱠᱚ ᱞᱟᱹᱭᱟ᱾ ᱟᱨ ᱪᱮᱫ ᱠᱟᱱᱟ ᱥᱟᱹᱨᱤ ᱥᱮᱞᱳᱢᱮ ᱢᱩᱨᱢᱩ ᱫᱚ ᱱᱩᱭ ᱠᱷᱟᱹᱛᱤᱨ ᱛᱮ ᱥᱩᱥᱟᱭᱤᱰ ᱠᱟᱫᱟ, ᱱᱚᱣᱟ 100% ᱜᱮᱭᱟ᱾ ᱮᱱᱛᱮ ᱱᱩᱠᱩ ᱡᱟᱦᱟᱸ ᱛᱤᱱᱟᱹᱜ ᱮᱲᱮ ᱠᱚ ᱨᱚᱲᱮᱫ ᱠᱟᱱ, ᱟᱨ ᱡᱩᱫᱤ ᱵᱟᱭ ᱥᱩᱥᱟᱭᱤᱰ ᱠᱟᱫᱟ ᱩᱱᱤ ᱠᱷᱟᱹᱛᱤᱨ ᱛᱮ, ᱡᱟᱦᱟᱸ ᱞᱚᱵᱚ ᱦᱟᱸᱥᱫᱟ ᱤᱱᱟᱹᱜ ᱫᱤᱱ ᱞᱟᱦᱟᱨᱮ ᱜᱷᱚᱴᱱᱟ ᱦᱩᱭ ᱠᱟᱱᱟ, ᱟᱨ ᱛᱤᱦᱤᱧ ᱠᱟᱱᱟ 24 ᱢᱮ, ᱤᱱᱟᱹᱜ ᱞᱟᱦᱟᱨᱮ ᱜᱷᱚᱴᱱᱟ ᱦᱩᱭ ᱠᱟᱱᱟ, ᱤᱱᱟᱹᱜ ᱫᱤᱱ ᱞᱟᱦᱟᱨᱮ ᱥᱩᱥᱟᱭᱤᱰ ᱠᱟᱫᱟ, ᱪᱮᱫᱟᱜ ᱞᱚᱵᱚ ᱦᱟᱸᱥᱫᱟ ᱵᱟᱭ ᱦᱤᱡᱩᱜ ᱠᱟᱱᱟ ᱱᱤᱛ ᱫᱷᱟᱹᱵᱤᱡ? ᱪᱮᱫᱟᱜ ᱪᱩᱠᱩ ᱨᱮ ᱢᱮᱱᱟᱭᱟ? ᱪᱮᱫᱟᱜ ᱩᱠᱩ ᱠᱟᱱᱟ? ᱵᱟᱝ ᱫᱚ ᱯᱳᱥᱴ ᱢᱮᱱᱟᱜ ᱛᱟᱭᱟ, ᱵᱟᱝ ᱫᱚ ᱵᱷᱤᱰᱤᱭᱳ ᱢᱮᱱᱟᱜ ᱛᱟᱭᱟ, ᱵᱟᱝ ᱫᱚ ᱤᱱᱟᱹᱜ ᱮᱠᱴᱤᱵᱷ ᱮ ᱛᱟᱦᱮᱱ ᱠᱟᱱ ᱛᱟᱦᱮᱱᱟ ᱤᱭᱩᱴᱩᱵᱽ ᱨᱮ᱾ ᱜᱟᱛᱮ ᱠᱚ, ᱞᱟᱹᱭ ᱵᱚᱱᱟᱹᱧ, ᱩᱱᱤᱭᱟᱜ ᱦᱟᱨ ᱫᱤᱱ ᱢᱤᱫᱴᱮᱡ ᱤᱱᱟᱹᱜ ᱞᱚᱝ ᱞᱚᱝ ᱵᱷᱤᱰᱤᱭᱳ ᱟᱹᱜᱩᱭᱮᱫ ᱠᱟᱱ ᱛᱟᱦᱮᱱᱟ᱾ ᱢᱮᱱᱠᱷᱟᱱ ᱛᱤᱦᱤᱧ ᱠᱩᱨᱤ ᱚᱠᱟᱭᱱᱟᱭ? ᱡᱩᱫᱤ ᱵᱟᱝ ᱠᱟᱱᱟᱭ, ᱦᱮᱸᱧ ᱢᱮᱱᱫᱟ, ᱟᱢ ᱪᱮᱛᱟᱱ ᱨᱮ ᱡᱚᱱᱛᱟᱣᱟᱜ ᱨᱟᱹᱜᱤ ᱢᱮᱱᱟᱜᱼᱟ, ᱟᱹᱲᱤᱥ ᱢᱮᱱᱟᱜᱼᱟ, ᱢᱮᱱᱠᱷᱟᱱ ᱟᱢᱟᱜ ᱥᱟᱹᱨᱤ ᱥᱟᱹᱵᱩᱛ ᱩᱫᱩᱜ ᱞᱮᱠᱷᱟᱱ ᱫᱚᱢ ᱪᱮᱫ ᱵᱟᱢ ᱩᱰᱩᱠᱚᱜᱼᱟ? ᱵᱟᱧᱪᱟᱜ ᱜᱮᱭᱟᱢ᱾ ᱟᱢ ᱡᱟᱦᱟᱱᱟᱜ ᱯᱳᱥᱴ ᱠᱮᱭᱟ ᱥᱮᱢ ᱞᱟᱹᱭ ᱠᱮᱭᱟ, ᱡᱟᱦᱟᱸ ᱨᱮᱜᱮᱢ ᱛᱟᱦᱮᱸ ᱠᱚᱜᱼᱟ, ᱚᱸᱰᱮ ᱠᱷᱚᱱ ᱞᱟᱹᱭ ᱠᱮᱫᱟ, "ᱵᱟᱝ, ᱱᱚᱝᱠᱟ ᱱᱚᱝᱠᱟ ᱠᱟᱱᱟ᱾" ᱱᱤᱛᱚᱜ ᱟᱭᱢᱟ ᱞᱮᱠᱟ ᱵᱷᱟᱭᱨᱟᱞᱚᱜ ᱠᱟᱱᱟ, ᱱᱤᱛᱚᱜ ᱫᱚ ᱦᱟᱹᱱᱤ ᱦᱚᱸ ᱫᱳᱥᱤ, ᱱᱟᱹᱭ ᱦᱚᱸ ᱫᱳᱥᱤ᱾ ᱡᱚᱠᱷᱚᱱ ᱟᱡ ᱵᱚᱭᱦᱟ ᱠᱚᱲᱟ ᱱᱤᱛᱚᱜ ᱢᱤᱫᱴᱮᱡ ᱵᱷᱤᱰᱤᱭᱳᱭ ᱩᱰᱩᱠ ᱠᱟᱫᱟ, ᱵᱮᱱᱟᱣ ᱠᱟᱫᱟ, ᱩᱱᱤ ᱢᱮᱱᱫᱟ, "ᱤᱧ ᱫᱤᱫᱤ ᱫᱚ ᱨᱮᱱ ᱞᱚᱵᱚ ᱦᱟᱸᱥᱫᱟ ᱞᱟᱹᱭ ᱠᱚ ᱛᱟᱦᱮᱱ ᱜᱮᱭᱟ, ᱵᱚᱞᱮ ᱱᱩᱭ ᱫᱚ ᱤᱧ ᱨᱮᱱ ᱵᱮᱥᱴ ᱯᱷᱨᱮᱱᱰ ᱠᱟᱱᱟᱭ᱾" ᱟᱨ ᱞᱚᱵᱚ ᱦᱟᱸᱥᱫᱟ ᱱᱚᱣᱟ ᱡᱤᱱᱤᱥ ᱵᱟᱲᱟᱭ ᱠᱟᱱ ᱛᱟᱦᱮᱱ ᱜᱮᱭᱟ᱾ ᱟᱨ ᱱᱤᱛᱚᱜ ᱫᱚ ᱞᱚᱵᱚ ᱦᱟᱸᱥᱫᱟ ᱫᱚ ᱱᱚᱣᱟ ᱯᱟᱹᱦᱤᱞ ᱩᱱᱤᱭᱟᱜ ᱪᱮᱫ ᱞᱮᱠᱟ ᱚᱱᱟ ᱢᱮᱞ ᱨᱮ ᱥᱮᱵᱷ ᱛᱟᱦᱮᱸ ᱠᱟᱱᱟ, ᱚᱱᱠᱟ ᱞᱮᱠᱟ ᱢᱮᱱᱟᱜᱼᱟ ᱚᱱᱟ ᱵᱷᱤᱰᱤᱭᱳ ᱫᱚ ᱦᱟᱸᱜ, ᱩᱱᱟᱹᱜ ᱡᱟᱹᱥᱛᱤ ᱵᱟᱹᱧ ᱫᱤᱥᱟᱹᱭᱮᱫᱟ᱾ ᱟᱨ ᱚᱸᱰᱮ ᱠᱷᱚᱱ ᱩᱰᱩᱠ ᱠᱟᱛᱮ ᱜᱮ ᱦᱟᱸᱜ ᱞᱚᱵᱚ ᱫᱚ ᱩᱱᱠᱩ ᱮᱢᱟ ᱠᱚ ᱠᱟᱱᱟ ᱟᱨ ᱱᱚᱝᱠᱟᱛᱮ ᱯᱟᱥᱱᱟᱣ ᱮᱫᱟ᱾ ᱦᱮᱸ ᱜᱟᱛᱮ ᱠᱚ, ᱱᱚᱣᱟ ᱛᱤᱱᱟᱹᱜ ᱥᱟᱹᱨᱤᱭᱟ ᱥᱮ ᱛᱤᱱᱟᱹᱜ ᱠᱷᱟᱹᱞᱤᱭᱟ ᱦᱟᱸᱜ, ᱱᱚᱣᱟ ᱫᱚ ᱵᱟᱹᱧ ᱵᱟᱲᱟᱭᱟ᱾ ᱢᱮᱱᱠᱷᱟᱱ ᱱᱚᱰᱮ ᱫᱚ ᱦᱟᱸᱜ ᱞᱚᱵᱚ ᱪᱮᱫᱟᱜ ᱪᱩᱠᱩ ᱠᱟᱱᱟ, ᱱᱚᱣᱟ ᱜᱮ ᱢᱟᱨᱟᱝ ᱜᱟᱹᱞᱛᱤ ᱢᱮᱛᱟᱣ ᱛᱟᱦᱮᱱᱟ᱾ ᱥᱩᱥᱟᱭᱤᱰ ᱠᱟᱛᱮ ᱤᱱᱟᱹᱜ ᱫᱤᱱ ᱯᱚᱨᱮ ᱡᱟᱦᱟᱱᱟᱜ ᱵᱟᱝ ᱡᱟᱦᱟᱱᱟᱜ ᱩᱯᱟᱹᱭ ᱦᱩᱭ ᱠᱚᱜ ᱜᱮᱭᱟ᱾ ᱭᱟᱨ, ᱯᱩᱞᱤᱥ ᱦᱚᱸ ᱪᱮᱫ ᱠᱚ ᱪᱤᱠᱟᱹᱭᱫᱟ, ᱱᱤᱛ ᱦᱚᱸ ᱪᱮᱫ ᱵᱟᱝ ᱪᱤᱠᱟᱹᱜ ᱠᱟᱱᱟ᱾ ᱴᱷᱤᱠ ᱜᱮᱭᱟ ᱜᱟᱛᱮ ᱠᱚ, ᱡᱟᱦᱟᱸᱴᱟᱜ ᱡᱟᱦᱟᱸ ᱞᱮᱠᱟ ᱜᱮ ᱟᱯᱮᱭᱟᱜ ᱨᱟᱭ ᱪᱮᱫ ᱠᱟᱱᱟ, ᱚᱱᱟ ᱞᱟᱹᱭ ᱛᱟᱵᱚᱱ ᱯᱮ᱾ ᱤᱧᱟᱹᱜ ᱡᱟᱦᱟᱸᱧ ᱞᱟᱹᱭ ᱠᱮᱫᱟ, ᱱᱚᱣᱟ ᱟᱡ ᱫᱤᱫᱤ ᱛᱤᱱᱟᱹᱜ ᱮᱲᱮ ᱨᱚᱲ ᱮᱫᱟ ᱟᱨ ᱪᱮᱫ ᱞᱮᱠᱟᱛᱮ ᱵᱚᱠᱟ ᱠᱚ ᱵᱮᱱᱟᱣ ᱵᱚᱱᱟ ᱟᱵᱚ ᱡᱟᱱᱛᱟ ᱠᱚ, ᱱᱚᱣᱟ ᱟᱵᱚ ᱧᱮᱞ ᱡᱟᱹᱨᱩᱲ ᱠᱟᱱ ᱛᱟᱵᱚᱱᱟ᱾ ᱪᱮᱫ ᱡᱟᱹᱥᱛᱤᱧ ᱢᱮᱱᱟ, ᱱᱚᱣᱟ ᱥᱟᱯᱳᱨᱴ ᱛᱟᱵᱚᱱ ᱯᱮ, ᱥᱟᱯᱳᱨᱴᱤᱧ ᱯᱮ᱾ ᱤᱱᱟᱹᱜ ᱢᱮᱦᱱᱚᱛ ᱦᱩᱭᱩᱜ ᱠᱟᱱᱟ ᱭᱟᱨ, ᱯᱩᱨᱟᱹ ᱥᱮᱸᱫᱽᱨᱟᱭ ᱦᱩᱭᱩᱜ ᱠᱟᱱᱟ, ᱯᱩᱨᱟᱹ ᱵᱷᱤᱰᱤᱭᱳ ᱥᱮᱸᱫᱽᱨᱟ ᱠᱟᱛᱮ ᱛᱚᱵᱮ ᱟᱱᱟ ᱟᱯᱮ ᱴᱷᱮᱱ ᱞᱟᱹᱭ ᱦᱩᱭᱩᱜ ᱠᱟᱱᱟ, ᱯᱩᱨᱟᱹ ᱥᱟᱪᱟᱭ ᱧᱮᱞ ᱠᱟᱛᱮ ᱵᱚᱞᱮ ᱛᱤᱱᱟᱹᱜ ᱚᱠᱟ ᱥᱮᱫ ᱠᱚ ᱚᱠᱟ ᱥᱮᱫ ᱪᱟᱞᱟᱜ ᱠᱟᱱᱟ, ᱚᱱᱟ ᱠᱚ ᱧᱮᱞ ᱠᱟᱛᱮ ᱜᱟᱛᱮ ᱠᱚ, ᱟᱫᱚ ᱚᱱᱟ ᱨᱮ ᱢᱮᱦᱱᱚᱛ ᱦᱩᱭᱩᱜ ᱠᱟᱱᱟ᱾ ᱚᱱᱟᱛᱮᱧ ᱢᱮᱱᱫᱟ, ᱫᱟᱭᱟ ᱠᱟᱛᱮ ᱥᱟᱯᱳᱨᱴᱤᱧ ᱯᱮ, ᱟᱨ ᱟᱯᱮ ᱯᱮ ᱥᱟᱯᱳᱨᱴᱤᱧ ᱠᱷᱟᱡ ᱟᱨᱦᱚᱸ ᱰᱷᱮᱨ ᱥᱮ ᱰᱷᱮᱨ ᱥᱮᱸᱫᱽᱨᱟ ᱤᱧ ᱠᱩᱨᱩᱢᱩᱴᱩᱭᱟ ᱜᱟᱛᱮ ᱠᱚ᱾ ᱟᱨ ᱪᱮᱫ ᱤᱧ ᱢᱮᱱᱟ, ᱟᱯᱮ ᱴᱷᱮᱱ ᱥᱟᱪᱟᱭ ᱟᱹᱜᱩ ᱵᱟᱠᱷᱨᱟ ᱟᱹᱰᱤ ᱡᱟᱹᱥᱛᱤ ᱢᱮᱦᱱᱚᱛ ᱦᱩᱭᱩᱜ ᱠᱟᱱᱟ᱾ ᱟᱨ ᱚᱱᱟᱛᱮᱧ ᱢᱮᱱᱫᱟ, ᱥᱟᱵᱥᱠᱨᱟᱭᱤᱵ ᱛᱤᱧ ᱯᱮ, ᱥᱟᱵᱥᱠᱨᱟᱭᱤᱵ᱾